ᱯᱮᱴᱨᱳᱞ ᱴᱟᱝᱠᱤ ᱨᱮ ᱠᱟᱹᱢᱤ ᱠᱟᱱ ᱢᱤᱫ ᱥᱟᱱᱛᱟᱲ ᱠᱩᱲᱤ ᱜᱤᱫᱽᱨᱟᱹ ᱫᱟᱞ ᱮ ᱡᱚᱢ ᱠᱮᱜᱼᱟ᱾ ᱱᱚᱝᱠᱟᱱ ᱜᱷᱚᱴᱚᱱᱟ ᱦᱩᱭ ᱟᱠᱟᱱᱟ ᱠᱟᱲᱤᱭᱟᱥᱚᱲᱟ ᱯᱮᱴᱨᱳᱞ ᱴᱟᱝᱠᱤ ᱨᱮ᱾ ᱵᱷᱤᱰᱤᱭᱳ ᱡᱩᱫᱤ ᱵᱮᱥ ᱞᱮᱠᱟ ᱵᱚ ᱧᱮᱞᱟ, ᱢᱤᱫ ᱯᱩᱸᱰ ᱫᱚᱛᱚ ᱦᱚᱨᱚᱜ ᱟᱠᱟᱫ ᱦᱚᱲ ᱛᱟᱲᱟᱢ ᱛᱟᱲᱟᱢ ᱛᱮ ᱦᱤᱡᱩᱜ ᱠᱟᱱᱟ ᱢᱤᱫ ᱠᱩᱲᱤ ᱴᱷᱮᱱ, ᱡᱟᱦᱟᱸᱭ ᱫᱚ ᱥᱮᱞᱥᱢᱮᱱ ᱠᱩᱲᱤ, ᱥᱩᱱᱩᱢᱮ ᱮᱢᱟ ᱠᱚ ᱠᱟᱱᱟ ᱟᱨ ᱩᱱᱤ ᱱᱤᱨᱫᱷᱩᱢᱮ ᱫᱟᱞᱮ ᱠᱟᱱᱟ᱾ ᱢᱮᱱᱠᱷᱟᱱ ᱱᱚᱣᱟ ᱫᱚ ᱠᱟᱲᱤᱭᱟᱥᱚᱲᱟ ᱯᱮᱴᱨᱳᱞ ᱴᱟᱝᱠᱤ ᱨᱮᱱᱟᱜ ᱜᱷᱚᱴᱚᱱᱟ ᱠᱟᱱᱟ᱾ ᱜᱷᱚᱴᱚᱱᱟ ᱱᱚᱣᱟ ᱫᱚ ᱪᱟᱞᱟᱣᱮᱱ 2 ᱛᱟᱹᱨᱤᱠᱷ ᱦᱤᱞᱳᱜ ᱳᱰᱤᱥᱟ ᱯᱚᱱᱚᱛ ᱵᱟᱨᱤᱯᱚᱫᱟ ᱠᱷᱚᱱ ᱥᱩᱲᱤᱭᱟᱯᱚᱫᱟ ᱪᱟᱞᱟᱜ ᱦᱚᱨ ᱠᱟᱲᱤᱭᱟᱥᱚᱲ ᱟᱹᱛᱩ ᱨᱮ ᱢᱤᱫ ᱯᱮᱴᱨᱳᱞ ᱴᱟᱝᱠᱤ ᱢᱮᱱᱟᱜ ᱟᱠᱟᱫᱟ᱾ ᱚᱱᱟ ᱯᱮᱴᱨᱳᱞ ᱴᱟᱝᱠᱤ ᱨᱮ ᱡᱚᱢᱩᱱᱟ ᱴᱩᱰᱩ ᱧᱩᱛᱩᱢᱟᱱ ᱠᱩᱲᱤ ᱜᱤᱫᱽᱨᱟᱹ ᱠᱟᱹᱢᱤ ᱠᱟᱱᱟ᱾ ᱢᱮᱱᱠᱷᱟᱱ ᱚᱱᱟ ᱦᱤᱞᱳᱜ ᱵᱟᱨ ᱦᱚᱲ ᱠᱤᱱ ᱦᱮᱡ ᱞᱮᱱᱟ, ᱥᱩᱱᱩᱢ ᱠᱤᱱ ᱫᱩᱞ ᱠᱮᱜᱼᱟ 200 ᱴᱟᱠᱟ ᱨᱮᱭᱟᱜ ᱟᱨ ᱵᱟᱡᱟᱨ ᱫᱟᱬᱟᱱ ᱠᱤᱱ ᱥᱮᱱ ᱮᱱᱟ᱾ ᱚᱱᱟ ᱛᱟᱭᱚᱢ ᱠᱤᱱ ᱨᱩᱣᱟᱹᱲ ᱮᱱᱟ, ᱢᱮᱱᱠᱷᱟᱱ ᱥᱩᱱᱩᱢ ᱛᱟᱹᱠᱤᱱ ᱵᱟᱭ ᱦᱩᱭ ᱞᱮᱱᱟ᱾ ᱚᱱᱟ ᱛᱟᱭᱚᱢ ᱦᱮᱡ ᱠᱟᱛᱮᱫ ᱚᱯᱷᱤᱥ ᱨᱮᱠᱤᱱ ᱦᱟᱝᱜᱟᱢᱟ ᱠᱮᱜᱼᱟ᱾ ᱚᱱᱟ ᱛᱟᱭᱚᱢ ᱜᱮ ᱩᱱᱤ ᱯᱩᱸᱰ ᱫᱚᱛᱚ ᱦᱚᱲ ᱫᱚᱠᱤᱱ ᱦᱚᱦᱚ ᱟᱫᱮᱭᱟ, ᱡᱟᱦᱟᱸᱭ ᱫᱚ ᱫᱩᱣᱟᱨᱤᱠᱟ ᱱᱟᱭᱮᱠ ᱧᱩᱛᱩᱢᱟᱱ ᱠᱚᱲᱟ ᱠᱟᱱᱟᱭ, ᱡᱟᱦᱟᱸᱭ ᱫᱚ 5th battalion ᱨᱮ ᱠᱟᱹᱢᱤ ᱠᱟᱱᱟᱭ᱾ ᱟᱨ ᱩᱱᱤ ᱠᱚᱲᱟ ᱜᱮ ᱥᱤᱫᱷᱟᱹ ᱨᱚᱲ ᱵᱟᱝ ᱨᱚᱯᱚᱲ ᱵᱟᱝ ᱦᱮᱡ ᱠᱟᱛᱮᱫ ᱥᱤᱫᱷᱟᱹ ᱡᱚᱢᱩᱱᱟ ᱴᱩᱰᱩ ᱫᱟᱞ ᱩᱛᱟᱹᱨ ᱠᱮᱫᱮᱭᱟ᱾ ᱫᱮᱞᱟ ᱵᱚᱱ ᱡᱚᱢᱩᱱᱟ ᱴᱩᱰᱩ ᱴᱷᱮᱱ ᱠᱷᱚᱱ ᱵᱚ ᱵᱟᱲᱟᱭᱟ ᱪᱮᱫ ᱦᱩᱭ ᱞᱮᱱᱟ ᱚᱱᱟ ᱦᱤᱞᱳᱜᱟᱜ ᱱᱚᱣᱟ ᱜᱷᱚᱴᱚᱱᱟ ᱫᱚ᱾ ᱧᱩᱛᱩᱢ ᱫᱚ ᱡᱚᱢᱩᱱᱟ ᱴᱩᱰᱩ᱾ ᱤᱱᱟᱹ ᱦᱤᱞᱳᱜᱟᱜ ᱜᱷᱚᱴᱚᱱ ᱵᱤᱴᱤ ᱞᱟᱹᱭ ᱢᱮ᱾ ᱤᱱᱟᱹ ᱦᱤᱞᱳᱜ ᱫᱚ ᱵᱟᱨ ᱦᱚᱲ ᱠᱤᱱ ᱦᱮᱡ ᱮᱱᱟ ᱦᱟᱱᱛᱮ ᱯᱟᱥᱴᱟ ᱥᱮᱱ ᱠᱷᱚᱱ, ᱛᱚ 200 ᱴᱟᱠᱟ ᱨᱮᱱᱟᱜ ᱥᱩᱱᱩᱢ ᱠᱤᱱ ᱫᱩᱞ ᱠᱮᱜᱼᱟ ᱟᱞᱮᱭᱟᱜ ᱴᱟᱝᱠᱤ ᱨᱮ, ᱢᱟᱱᱮ ᱯᱮᱴᱨᱳᱞ ᱯᱟᱢᱯ ᱨᱮ᱾ ᱛᱚ ᱚᱸᱰᱮ ᱫᱩᱞ ᱠᱟᱛᱮᱱ ᱵᱟᱡᱟᱨ ᱥᱮᱫ ᱚᱠᱟ ᱠᱤᱱ ᱪᱟᱞᱟᱣ ᱞᱮᱱᱟ, ᱵᱟᱨᱤᱯᱚᱫᱟ ᱡᱟᱦᱟᱸ ᱠᱚ ᱢᱮᱛᱟᱜ ᱠᱟᱱᱟ, ᱛᱚ ᱚᱱᱛᱮ ᱠᱷᱚᱱ ᱨᱩᱣᱟᱹᱲ ᱥᱚᱢᱚᱭ ᱚᱠᱟᱨᱮ ᱦᱚᱨ ᱨᱮ ᱥᱩᱱᱩᱢ ᱪᱟᱵᱟᱭᱮᱱ ᱛᱟᱹᱠᱤᱱᱟ, ᱛᱟᱭᱚᱢ ᱟᱫᱚ ᱠᱤᱱ ᱟᱨ ᱱᱚᱰᱮ ᱦᱮᱡ ᱠᱟᱛᱮ ᱴᱟᱝᱠᱤ ᱨᱮᱠᱤᱱ ᱦᱩᱨᱤ ᱯᱟᱹᱴᱤᱭᱮᱫ ᱞᱮᱭᱟ ᱡᱮ ᱥᱩᱱᱩᱢ ᱪᱮᱫᱟᱜ ᱠᱚᱢ ᱯᱮ ᱮᱢᱟᱫ ᱞᱮᱭᱟ, ᱪᱮᱫ ᱠᱷᱟᱹᱛᱤᱨ ᱠᱚᱢᱮᱱ ᱛᱟᱹᱞᱤᱧᱟ ᱥᱩᱱᱩᱢ, ᱴᱟᱝᱠᱤ ᱵᱟᱹᱞᱤᱧ ᱥᱮᱴᱮᱨ ᱫᱟᱲᱮᱭᱟᱜᱼᱟ, ᱚᱱᱟ ᱦᱟᱱᱟ ᱱᱟᱣᱟ ᱠᱤᱱ ᱨᱚᱦᱮᱫᱮᱜᱼᱟ ᱠᱷᱟᱨᱟᱯ ᱵᱷᱟᱥᱟᱛᱮ᱾ ᱛᱚ ᱟᱞᱮ ᱞᱮ ᱢᱮᱱ ᱠᱮᱜᱼᱟ, ᱚᱯᱷᱤᱥ ᱨᱮ ᱢᱟᱹᱞᱤᱠ ᱢᱮᱱᱟᱭᱟ, ᱢᱟᱹᱞᱤᱠ ᱥᱟᱞᱟᱜ ᱨᱚᱯᱚᱲ ᱵᱤᱱ, ᱚᱱᱠᱟ ᱞᱮ ᱢᱮᱛᱟᱜ ᱠᱤᱱᱟ᱾ ᱛᱚ ᱚᱯᱷᱤᱥ ᱠᱤᱱ ᱥᱮᱱ ᱮᱱᱛᱮ ᱢᱟᱹᱞᱤᱠ ᱠᱤᱱ ᱦᱚᱦᱚ ᱟᱫᱮᱭᱟ, ᱢᱟᱹᱞᱤᱠ ᱥᱟᱞᱟᱜ ᱨᱚᱯᱚᱲ, ᱢᱟᱹᱞᱤᱠ ᱴᱮᱥᱴᱤᱝ ᱨᱮ, ᱢᱟᱱᱮ ᱩᱱ ᱥᱚᱢᱚᱭ ᱵᱟᱞᱮ ᱴᱮᱥᱴᱤᱝ ᱞᱮᱠᱷᱟᱱ ᱥᱩᱱᱩᱢ ᱵᱚᱱᱫᱚᱜ ᱜᱮᱭᱟ᱾ ᱛᱚ ᱚᱱᱟ ᱠᱷᱟᱹᱛᱤᱨ ᱴᱮᱥᱴᱤᱝ ᱞᱮᱜᱼᱟ, ᱢᱤᱫ ᱰᱚᱸᱰᱮᱠ ᱦᱟᱯᱮ ᱫᱩᱲᱩᱵ ᱵᱤᱱ, ᱟᱞᱮ ᱢᱤᱫ ᱰᱚᱸᱰᱮᱠ ᱯᱚᱨᱮ ᱦᱟᱸᱜ ᱤᱧ ᱜᱟᱞᱢᱟᱨᱟᱣ ᱟᱵᱚ ᱫᱩᱲᱩᱵ ᱠᱟᱛᱮ᱾ ᱛᱚ ᱟᱹᱠᱤᱱ ᱵᱟᱹᱠᱤᱱ ᱟᱸᱡᱚᱢᱟ ᱚᱱᱟ᱾ ᱟᱨ ᱢᱤᱫ ᱦᱚᱲ ᱫᱩᱣᱟᱨᱤᱠᱟ ᱱᱟᱭᱮᱠ ᱡᱟᱦᱟᱸ ᱱᱟᱦᱟᱜ ᱤᱧᱮ ᱫᱟᱞ ᱠᱟᱫᱤᱧᱟ, ᱩᱱᱤ ᱠᱤᱱ ᱦᱚᱦᱚ ᱟᱫᱮᱭᱟ ᱯᱷᱳᱱ ᱠᱟᱛᱮ ᱡᱮ, "ᱦᱤᱡᱩᱜ ᱢᱮ, ᱴᱟᱝᱠᱤ ᱨᱮ ᱱᱚᱝᱠᱟ ᱱᱚᱝᱠᱟ ᱠᱚᱢ ᱥᱩᱱᱩᱢ ᱠᱚ ᱮᱢ ᱠᱟᱫ ᱞᱮᱭᱟ, ᱱᱤᱛᱚᱜ ᱞᱮ ᱢᱮᱛᱟ ᱠᱚ ᱠᱷᱟᱱ ᱵᱟᱠᱚ ᱟᱸᱡᱚᱢᱮᱫᱼᱟ᱾" ᱛᱚ ᱩᱱᱠᱩ ᱦᱮᱡ ᱠᱟᱛᱮ, ᱩᱱᱤ ᱥᱤᱫᱷᱟᱹ ᱦᱮᱡ ᱠᱟᱛᱮ ᱢᱟᱹᱞᱤᱠ ᱫᱷᱟᱠᱟ ᱠᱮᱫᱮᱭᱟᱭ, ᱦᱟᱱᱟ ᱱᱚᱣᱟ ᱠᱷᱟᱨᱟᱯ ᱵᱷᱟᱥᱟᱛᱮ ᱨᱚᱦᱮᱫ ᱠᱮᱫᱮᱭᱟᱭ᱾ ᱛᱚ ᱥᱤᱫᱷᱟᱹ ᱦᱮᱡ ᱮᱱᱟ ᱤᱧ ᱴᱷᱮᱱ, ᱤᱧ ᱦᱚᱸ ᱦᱟᱱᱟ ᱱᱚᱣᱟ ᱢᱟᱱᱮ ᱵᱟᱝ ᱴᱷᱤᱠ ᱠᱷᱟᱨᱟᱯ ᱵᱷᱟᱥᱟ ᱛᱮᱜᱮ ᱨᱚᱦᱮᱫ ᱠᱤᱫᱤᱧᱟᱭ᱾ ᱤᱧ ᱯᱩᱨᱟᱹ ᱰᱟᱭᱨᱮᱠᱴ ᱠᱚᱲᱟᱢ ᱨᱮ ᱛᱤ ᱞᱟᱜᱟᱣ ᱠᱮᱫᱼᱟᱭ᱾ ᱟᱫᱚ ᱤᱧ ᱠᱚᱞᱚᱨ ᱨᱤᱧ ᱥᱟᱵ ᱠᱮᱫᱮ ᱠᱷᱟᱱ ᱛᱟᱭᱚᱢ ᱟᱡ ᱛᱤ ᱨᱟᱪᱟᱜ ᱪᱷᱟᱰᱟᱣ ᱠᱟᱛᱮ ᱤᱧᱮ ᱫᱟᱞ ᱠᱤᱫᱤᱧᱟ᱾ ᱫᱟᱞ ᱠᱤᱫᱤᱧᱟ ᱡᱚᱠᱷᱚᱱ ᱚᱛ ᱨᱤᱧ ᱵᱷᱤᱸᱫᱟᱹᱲ ᱮᱱᱟ ᱤᱧ ᱫᱚ, ᱧᱩᱨ ᱮᱱᱟᱹᱧ᱾ ᱛᱟᱭᱚᱢ ᱟᱫᱚ ᱤᱱᱟᱹ ᱯᱚᱨᱮ ᱩᱱᱠᱩ ᱦᱚᱲ ᱠᱚᱫᱚ ᱠᱚ ᱪᱟᱞᱟᱣ ᱪᱟᱵᱟᱭᱮᱱᱟ᱾ ᱛᱟᱭᱚᱢ ᱤᱱᱟᱹ ᱯᱚᱨᱮ ᱢᱟᱹᱞᱤᱠ ᱤᱫᱤ ᱠᱮᱫ ᱞᱮᱭᱟ ᱛᱷᱟᱱᱟ᱾ FIR ᱞᱮ ᱮᱢ ᱠᱮᱜᱼᱟ᱾ FIR ᱮᱢ ᱠᱟᱛᱮ ᱨᱩᱣᱟᱹᱲ ᱦᱮᱡ ᱮᱱᱟᱞᱮ᱾ ᱫᱚᱥᱟᱨ ᱦᱤᱞᱳᱜ ᱦᱮᱡ ᱠᱟᱛᱮ ᱯᱩᱞᱤᱥ ᱵᱟᱞᱟ ᱤᱧ ᱤᱫᱤ ᱠᱟᱛᱮ ᱰᱟᱠᱛᱟᱨ ᱠᱚ ᱤᱫᱤ ᱠᱤᱫᱤᱧᱟ ᱠᱚ ᱯᱚᱥᱴᱟ ᱦᱚᱥᱯᱤᱴᱟᱞ ᱠᱚ᱾ ᱛᱟᱭᱚᱢ ᱱᱤᱛᱚᱜ ᱫᱚ ᱦᱟᱸᱜ ᱡᱚᱛᱚ ᱦᱚᱲ ᱥᱟᱯᱳᱨᱴ ᱤᱢᱟᱹᱧ ᱯᱮ ᱟᱨ ᱤᱧ ᱡᱟᱦᱟᱸ ᱜᱮ ᱱᱮᱭᱟᱭ ᱤᱧᱤᱧ ᱧᱟᱢᱟ ᱢᱮᱱᱛᱮ᱾ ᱪᱮᱫ OIC madam, ᱛᱷᱟᱱᱟ ᱢᱮᱰᱟᱢ ᱪᱮ OIC ᱢᱮᱱᱟᱭ, ᱪᱮᱫ ᱮ ᱢᱮᱱᱮᱜᱼᱟ? ᱩᱱᱤ ᱢᱮᱱᱮᱜᱼᱟᱭ ᱡᱮ ᱤᱧ ᱨᱤᱯᱳᱨᱴ ᱪᱮᱛᱟᱱ ᱥᱮᱫ ᱤᱧ ᱵᱷᱮᱡᱟ ᱟᱠᱟᱫᱼᱟ, ᱛᱚ ᱚᱸᱰᱮ ᱠᱷᱚᱱᱟᱜ ᱟᱨ ᱡᱟᱦᱟᱱᱟᱜ ᱦᱮᱡ ᱞᱮᱱᱟ ᱨᱤᱯᱳᱨᱴ, ᱤᱧ ᱩᱱᱤᱧ ᱟᱨᱮᱥᱴ ᱫᱟᱲᱮᱭᱟᱭᱟ ᱢᱮᱱᱛᱮ ᱢᱮᱱᱮᱜᱼᱟᱭ᱾ ᱵᱤᱴᱤ, ᱛᱤᱱᱟᱹᱜ ᱥᱮᱨᱢᱟ ᱦᱩᱭᱱᱟ ᱱᱚᱣᱟ ᱥᱩᱱᱩᱢ ᱴᱟᱹᱝᱠᱤ ᱨᱮᱢ ᱪᱟᱹᱠᱨᱤ ᱠᱮᱜᱼᱟ? ᱢᱤᱫ ᱵᱚᱨᱥᱚ ᱯᱟᱠᱟᱯᱟᱠᱤ ᱦᱩᱭᱩᱜᱼᱟ᱾ ᱡᱚᱢᱩᱱᱟ ᱴᱩᱰᱩ ᱟᱨᱦᱚᱸᱭ ᱢᱮᱱ ᱦᱚᱪᱚ ᱟᱠᱟᱫ ᱫᱚ, ᱡᱮᱛᱮ ᱦᱚᱲ ᱢᱮᱥᱟ ᱠᱟᱛᱮᱫ, ᱭᱟᱱᱤ ᱠᱤ ᱯᱮᱴᱨᱳᱞ ᱴᱟᱝᱠᱤ ᱟᱨ ᱩᱱᱤ ᱫᱩᱣᱟᱨᱤᱠᱟ ᱱᱟᱭᱮᱠ ᱡᱮᱛᱮ ᱢᱮᱥᱟ ᱠᱟᱛᱮᱫ ᱠᱮᱥ ᱵᱚ ᱠᱚᱢᱯᱨᱳᱢᱟᱭᱤᱡᱟ ᱢᱮᱱᱛᱮ ᱠᱚ ᱪᱮᱥᱴᱟ ᱞᱮᱫᱼᱟ᱾ ᱮᱱᱛᱮ ᱨᱮᱦᱚᱸ ᱡᱚᱢᱩᱱᱟ ᱴᱩᱰᱩ ᱛᱤᱸᱜᱩ ᱠᱮᱴᱮᱡ ᱮ ᱛᱟᱦᱮᱸ ᱞᱮᱱᱟ᱾ ᱢᱮᱱᱠᱷᱟᱱ ᱜᱷᱟᱹᱲᱤᱠ ᱨᱮ ᱵᱚᱨᱚᱝ ᱪᱚ ᱩᱱᱤ ᱫᱩᱣᱟᱨᱤᱠᱟ ᱱᱟᱭᱮᱠ ᱫᱚᱠᱚ ᱜᱤᱨᱚᱯ ᱠᱮᱫᱮ ᱜᱮᱭᱟ ᱟᱨ ᱠᱳᱨᱴ ᱠᱚ ᱯᱷᱚᱨᱣᱟᱨᱰ ᱠᱮᱫᱮ ᱜᱮᱭᱟ᱾ ᱛᱚ ᱫᱮᱞᱟ ᱵᱚᱱ ᱯᱩᱨᱟᱹ ᱠᱟᱛᱷᱟ ᱵᱚᱱ ᱵᱟᱲᱟᱭᱟ ᱚᱸᱰᱮ ᱨᱤᱱ ᱠᱷᱚᱵᱚᱨᱤᱭᱟᱹ ᱡᱚᱜᱽᱫᱤᱥ ᱢᱩᱨᱢᱩ ᱜᱚᱢᱠᱮ ᱛᱤᱠᱤᱱ ᱴᱷᱮᱱ ᱠᱷᱚᱱ᱾ ᱧᱮᱞ ᱵᱤᱱ ᱵᱟᱹᱵᱩ, ᱟᱹᱞᱤᱧ ᱚᱱᱟ ᱜᱨᱟᱣᱩᱱᱰ ᱡᱤᱨᱳ ᱨᱮ ᱠᱩᱲᱤ ᱚᱲᱟᱜ ᱞᱤᱧ ᱪᱟᱞᱟᱣ ᱞᱮᱱᱟ, ᱠᱩᱲᱤ ᱠᱩᱞᱤ ᱞᱮᱫᱮᱭᱟᱞᱤᱧ᱾ ᱟᱹᱠᱤᱱᱟᱜ ᱞᱟᱹᱭ, ᱩᱱᱤ ᱢᱟᱹᱭ ᱜᱤᱫᱽᱨᱟᱹ ᱡᱚᱢᱩᱱᱟ ᱴᱩᱰᱩ, ᱡᱚᱢᱩᱱᱟ ᱴᱩᱰᱩᱭ ᱢᱮᱱᱮᱫ ᱛᱟᱦᱮᱸᱫ 200 ᱴᱟᱠᱟ ᱨᱮᱭᱟᱜ ᱥᱩᱱᱩᱢ ᱠᱚ ᱫᱩᱞ ᱠᱮᱭᱟ᱾ ᱥᱩᱱᱩᱢ ᱫᱩᱞ ᱠᱟᱛᱮ ᱜᱚᱴᱟ ᱵᱟᱡᱟᱨ ᱠᱚ ᱫᱟᱬᱟ ᱠᱮᱭᱟ᱾ ᱜᱚᱴᱟ ᱵᱟᱡᱟᱨ ᱫᱟᱬᱟ ᱠᱟᱛᱮ ᱫᱩᱥᱨᱟᱹ ᱠᱚ ᱨᱩᱣᱟᱹᱲ ᱮᱱᱟ, ᱢᱮᱛᱟᱭ ᱠᱟᱱᱟ ᱠᱚ, "ᱪᱮᱫᱟᱜ ᱥᱩᱱᱩᱢ ᱛᱟᱞᱮ ᱠᱚᱢ ᱮᱱᱟ?" ᱫᱤᱠᱠᱟᱹᱛ ᱫᱚ ᱚᱱᱮ ᱚᱱᱟ, ᱪᱮᱫ ᱞᱟᱹᱜᱤᱫ ᱥᱩᱱᱩᱢ ᱠᱚᱢ ᱮᱱᱟ? ᱟᱨ ᱟᱞᱮ ᱫᱚ ᱦᱚᱭᱛᱳ ᱱᱚᱣᱟ ᱨᱮᱢ 19-20 ᱟᱠᱟᱫ ᱞᱮᱭᱟ, ᱮᱲᱮ ᱟᱠᱟᱫ ᱞᱮᱭᱟ, ᱟᱞᱮ ᱫᱚ 200 ᱴᱟᱠᱟ ᱨᱮᱭᱟᱜ ᱥᱩᱱᱩᱢ ᱫᱚ ᱵᱟᱢ ᱮᱢ ᱟᱠᱟᱫ ᱞᱮᱭᱟ, ᱟᱞᱮ ᱦᱚᱭᱛᱳ 50 ᱴᱟᱠᱟ ᱨᱮᱭᱟᱜ, 100 ᱴᱟᱠᱟ ᱨᱮᱭᱟᱜ ᱠᱚᱢ ᱠᱟᱛᱮᱢ ᱮᱢ ᱟᱠᱟᱫ ᱞᱮᱭᱟ᱾ ᱴᱷᱤᱠ ᱵᱟᱴᱟᱞᱤᱭᱚᱱ ᱵᱟᱨᱤᱯᱚᱫᱟ ᱨᱮ ᱩᱱᱤ ᱠᱚᱲᱟᱣᱟᱜ ᱧᱩᱛᱩᱢ ᱦᱩᱭᱩᱜ ᱠᱟᱱᱟ ᱫᱩᱣᱟᱨᱤᱠᱟ ᱱᱟᱭᱮᱠ᱾ ᱩᱱᱤ ᱠᱚᱲᱟ ᱫᱚ ᱯᱟᱹᱣᱨᱟᱹ ᱠᱚ ᱧᱩ ᱵᱩᱞ ᱠᱟᱛᱮ ᱪᱟᱞᱟᱣ ᱮᱱᱟᱭ᱾ ᱟᱨ ᱩᱱᱤ ᱢᱟᱹᱭ ᱜᱤᱫᱽᱨᱟᱹ, ᱡᱟᱦᱟᱸ ᱵᱷᱤᱰᱤᱭᱳ ᱨᱮ ᱧᱮᱞᱚᱜ ᱠᱟᱱ ᱠᱟᱛᱷᱟ, ᱦᱳᱭ, ᱦᱳᱭ᱾ ᱩᱱᱤ ᱢᱟᱹᱭ ᱜᱤᱫᱽᱨᱟᱹ ᱩᱥᱠᱩᱛᱤ ᱠᱚᱲᱟᱢ ᱨᱮ ᱰᱷᱟᱠᱟ ᱠᱮᱫᱮᱭᱟᱭ, ᱠᱚᱲᱟᱢ ᱨᱮ ᱰᱷᱟᱠᱟ ᱠᱟᱛᱮ ᱠᱷᱩᱱᱴᱤ ᱨᱮ ᱥᱟᱵ ᱮᱱᱟᱭ, ᱠᱷᱩᱱᱴᱤ ᱨᱮ ᱵᱷᱮᱨ ᱵᱷᱮᱨᱮ ᱟᱹᱪᱩᱨ ᱮᱱᱟ, ᱛᱟᱯᱚᱨᱮ ᱛᱷᱟᱹᱭᱟᱹ ᱠᱟᱫᱮᱭᱟᱭ, ᱛᱷᱟᱹᱭᱟᱹ ᱧᱩᱨ ᱠᱟᱫᱮᱭᱟᱭ, ᱡᱟᱦᱟᱸ 10 ᱯᱷᱩᱴ ᱜᱟᱱ ᱡᱷᱟᱹᱞ ᱨᱮ ᱯᱟᱹᱥᱤᱨ ᱟᱠᱟᱱᱟᱭ ᱩᱱᱤ ᱢᱟᱹᱭ ᱜᱤᱫᱽᱨᱟᱹ᱾ ᱟᱪᱪᱷᱟ, ᱟᱡᱟᱜ ᱪᱮᱛᱟᱱ ᱨᱮ ᱮᱠᱥᱚᱱ ᱵᱟᱭ ᱤᱫᱤ ᱟᱠᱟᱱᱟ? ᱧᱮᱞ ᱵᱤᱱ, ᱟᱹᱞᱤᱧ ᱞᱤᱧ ᱪᱟᱞᱟᱣ ᱞᱮᱱᱟ, ᱛᱚ ᱯᱩᱞᱤᱥ ᱱᱤᱛ ᱵᱷᱳᱨ ᱩᱱᱤ ᱫᱣᱟᱨᱤᱠᱟ ᱱᱟᱭᱮᱠ, ᱥᱩᱵ ᱵᱟᱴᱟᱞᱤᱭᱚᱱ ᱫᱣᱟᱨᱤᱠᱟ ᱱᱟᱭᱮᱠ, ᱩᱱᱤ ᱪᱮᱛᱟᱱ ᱨᱮ ᱱᱤᱛ ᱵᱷᱳᱨ ᱟᱹᱣᱨᱤ ᱠᱚ ᱟᱨᱮᱥᱴᱮᱭᱟ᱾ ᱛᱟᱨ ᱢᱟᱱᱮ ᱦᱚᱞᱟ ᱦᱚᱸ ᱵᱟᱠᱚ ᱟᱨᱮᱥᱴ ᱟᱠᱟᱫᱮᱭᱟ, ᱛᱮᱦᱮᱧ ᱦᱚᱸ ᱯᱷᱳᱱ ᱛᱮᱞᱤᱧ ᱠᱚᱱᱴᱟᱠᱴ ᱮᱫ ᱛᱟᱦᱮᱸᱫ, ᱵᱟᱠᱚ ᱟᱨᱮᱥᱴ ᱟᱠᱟᱫᱮᱭᱟ᱾ ᱟᱨ ᱩᱱᱤ ᱠᱚᱲᱟᱣᱟᱜ ᱧᱩᱛᱩᱢ ᱨᱮ ᱡᱚ ᱠᱮᱥ ᱱᱤᱛᱚᱜ ᱞᱟᱹᱜᱩ ᱟᱠᱟᱱᱟ, 336/21, IPC 34, 238, 323, 354B, 506 ᱟᱨ 34, ᱱᱚᱣᱟ ᱞᱮᱠᱟᱱ ᱠᱮᱥ ᱟᱡ ᱪᱮᱛᱟᱱ ᱨᱮ ᱞᱟᱹᱜᱩ ᱟᱠᱟᱱᱟ᱾ ᱛᱚ, ᱱᱚᱰᱮ ᱠᱷᱚᱱ ᱵᱟᱲᱟᱭᱚᱜ ᱠᱟᱱᱟ, ᱱᱚᱣᱟ ᱠᱚ ᱠᱮᱥ ᱫᱚ ᱠᱟᱹᱴᱤᱡ ᱟᱵᱚ ᱟᱹᱫᱤᱵᱟᱹᱥᱤ ᱠᱚ ᱠᱩᱲᱤ ᱪᱮᱛᱟᱱ ᱨᱮ ᱩᱱᱟᱹᱜ ᱱᱟᱦᱟᱪᱟᱨ ᱠᱟᱹᱢᱤ ᱠᱟᱛᱮ ᱱᱤᱛ ᱛᱮ ᱱᱚᱣᱟ ᱠᱚᱫᱚ ᱠᱟᱹᱴᱤᱡ ᱨᱟᱣᱟᱞ ᱫᱷᱟᱨᱟ ᱜᱮ ᱵᱩᱡᱷᱟᱹᱜ ᱠᱟᱱᱟ᱾ ᱦᱚᱸ, ᱦᱚᱸ᱾ ᱟᱪᱪᱷᱟ, ᱱᱚᱣᱟ ᱢᱟ ᱢᱟᱱᱮ ᱱᱚᱜᱼᱚᱭ ᱥᱤᱨᱤᱯᱩᱨ ᱨᱮᱦᱚᱸ ᱫᱟᱞ ᱠᱚ ᱡᱚᱢ ᱠᱮᱜᱼᱟ, ᱚᱱᱟ ᱨᱮᱱᱟᱜ ᱦᱚᱸ ᱪᱮᱫ ᱦᱚᱸ ᱮᱠᱥᱚᱱ ᱵᱟᱭ ᱦᱩᱭ ᱞᱮᱱᱟ᱾ ᱟᱨᱦᱚᱸ ᱱᱚᱜᱼᱚᱭ ᱢᱤᱫᱴᱮᱡ ᱠᱩᱲᱤ ᱜᱤᱫᱽᱨᱟᱹ ᱯᱮᱴᱨᱳᱞ ᱴᱟᱝᱠᱤ ᱨᱮ ᱠᱟᱹᱢᱤ ᱠᱟᱱᱟ, ᱩᱱᱤ ᱠᱚ ᱫᱟᱞ ᱠᱮᱫᱮᱭᱟ᱾ ᱛᱚ ᱱᱚᱣᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱪᱮᱫ ᱞᱮᱠᱟ ᱧᱮᱞ ᱧᱟᱢᱚᱜ ᱠᱟᱱᱟ ᱢᱚᱭᱩᱨᱵᱷᱚᱸᱡᱽ ᱨᱮ? ᱢᱟᱱᱮ ᱫᱟᱞ ᱠᱚ ᱡᱚᱢᱮᱫ ᱫᱚ᱾ ᱱᱤᱛ ᱵᱷᱳᱨ ᱱᱟᱦᱟᱜ ᱱᱚᱜᱼᱚᱭ ᱫᱟᱞ ᱫᱚ ᱟᱹᱫᱤᱵᱟᱹᱥᱤ ᱪᱮᱛᱟᱱ ᱨᱮ ᱪᱟᱹᱞᱩ ᱟᱠᱟᱱ ᱜᱮᱭᱟ᱾ ᱥᱤᱨᱤᱯᱩᱨ ᱨᱮᱦᱚᱸ, ᱚᱸᱰᱮ ᱦᱚᱸ ᱵᱚᱸᱜᱟ ᱵᱩᱨᱩ ᱡᱟᱦᱮᱨ ᱪᱮᱛᱟᱱ ᱨᱮ ᱯᱩᱨᱟᱹ ᱫᱟᱞ ᱜᱩᱲᱫᱟᱹᱣ, ᱩᱱᱤ ᱠᱚᱲᱟ ᱠᱚ ᱫᱟᱞ ᱜᱩᱲᱫᱟᱹᱣ ᱠᱮᱫᱮᱭᱟ᱾ ᱱᱚᱸᱰᱮ ᱩᱱᱤ ᱢᱟᱹᱭ ᱜᱤᱫᱽᱨᱟᱹ, ᱟᱹᱵᱤᱱ ᱡᱟᱦᱟᱸ ᱵᱷᱤᱡᱩᱣᱟᱞ ᱨᱮᱵᱤᱱ ᱧᱮᱞᱮᱜᱼᱟ, ᱩᱱᱤ ᱢᱟᱹᱭ ᱜᱤᱫᱽᱨᱟᱹ ᱚᱲᱟᱜ ᱞᱤᱧ ᱪᱟᱞᱟᱣ ᱞᱮᱱᱟ᱾ ᱛᱟᱨ ᱢᱟᱱᱮ ᱨᱮᱸᱜᱮᱡ ᱦᱚᱲ, ᱟᱠᱚᱣᱟᱜ ᱫᱩᱣᱟᱹᱨ ᱨᱮ ᱥᱤᱞᱯᱤᱧ ᱵᱟᱹᱱᱩᱜ ᱟᱱᱟ, ᱢᱟᱫ ᱴᱟᱹᱴᱤ ᱛᱮᱠᱚ ᱥᱤᱞᱯᱤᱧ ᱟᱠᱟᱫᱼᱟ᱾ ᱟᱡᱨᱮᱱ ᱵᱟᱨᱭᱟ ᱜᱤᱫᱽᱨᱟᱹ ᱡᱟᱶᱟᱭ ᱚᱲᱟᱜ ᱠᱷᱚᱱ ᱠᱚ ᱞᱟᱜᱟ ᱚᱰᱚᱠ ᱟᱠᱟᱫᱮᱭᱟ, ᱡᱟᱶᱟᱭ ᱛᱟᱹᱠᱤᱱ ᱦᱚᱸ ᱵᱟᱹᱱᱩᱜᱮᱭᱟ᱾ ᱩᱱᱠᱤᱱ ᱜᱤᱫᱽᱨᱟᱹ ᱟᱹᱥᱩᱞ ᱞᱟᱹᱜᱤᱫ ᱢᱟᱛᱨᱚ 4000 ᱴᱟᱠᱟᱭ ᱧᱟᱢ ᱛᱟᱦᱮᱸᱫ᱾ 4000 ᱴᱟᱠᱟ ᱛᱮ ᱚᱸᱰᱮ ᱠᱟᱹᱢᱤ ᱠᱟᱱ ᱛᱟᱦᱮᱸᱱᱮ᱾ ᱢᱤᱫ ᱵᱟᱴᱟᱞᱤᱭᱚᱱ ᱠᱚᱲᱟ ᱯᱟᱹᱨᱣᱟᱹ ᱧᱩ ᱵᱩᱞ ᱠᱟᱛᱮ ᱫᱟᱞ ᱠᱮᱫᱮᱭᱟᱭ᱾ ᱱᱚᱣᱟ ᱫᱚ ᱟᱵᱚ ᱥᱟᱨᱟ ᱵᱷᱟᱨᱚᱛ ᱨᱮᱭᱟᱜ ᱚᱯᱚᱢᱟᱱ, ᱠᱷᱟᱹᱞᱤ ᱢᱚᱭᱩᱨᱵᱷᱚᱸᱡᱽ ᱥᱩᱢᱩᱝ ᱫᱚ ᱵᱟᱝᱟ, ᱥᱟᱨᱟ ᱵᱷᱟᱨᱚᱛ ᱨᱮᱭᱟᱜ ᱚᱯᱚᱢᱟᱱ᱾ ᱛᱚ ᱫᱩᱠ ᱤᱧ ᱵᱩᱡᱷᱟᱹᱣᱟ, ᱫᱩᱠ ᱤᱧ ᱵᱩᱡᱷᱟᱹᱣᱟ᱾ ᱱᱤᱛ ᱵᱷᱳᱨ ᱚᱱᱟ ᱡᱟᱭᱜᱟ ᱨᱮ ᱢᱟᱛᱨᱚ ᱵᱟᱨᱭᱟ ᱥᱚᱝᱜᱚᱴᱷᱚᱱ ᱠᱤᱱ ᱪᱟᱞᱟᱣ ᱟᱠᱟᱱᱟ᱾ ᱵᱟᱨᱭᱟ ᱥᱚᱝᱜᱚᱴᱷᱚᱱ ᱩᱱᱤ ᱠᱩᱲᱤ ᱜᱤᱫᱽᱨᱟᱹ ᱟᱨ ᱫᱩᱠ ᱠᱤᱱ ᱵᱩᱡᱷᱟᱹᱣ ᱞᱟ᱾ ᱟᱵᱚ ᱳᱰᱤᱥᱟ ᱨᱮ 150ᱴᱤ ᱜᱟᱱ ᱥᱚᱝᱜᱚᱴᱷᱚᱱ ᱢᱮᱱᱟᱜ ᱠᱚᱣᱟ, ᱮᱱ ᱨᱮᱦᱚᱸ ᱢᱟᱛᱨᱚ ᱱᱤᱛ ᱵᱷᱳᱨ ᱠᱷᱚᱵᱚᱨᱤᱧ ᱵᱟᱲᱟᱭ ᱠᱮᱭᱟ, ᱵᱟᱨᱭᱟ ᱥᱟᱱᱛᱟᱲ ᱥᱚᱝᱜᱚᱴᱷᱚᱱ ᱠᱤᱱ ᱪᱟᱞᱟᱣ ᱞᱮᱱᱟ᱾ ᱧᱩᱛᱩᱢ ᱢᱟ ᱱᱤᱛᱚᱜ ᱵᱟᱹᱞᱤᱧ ᱪᱷᱟᱹᱴᱭᱟᱹᱨ ᱫᱟᱲᱮᱭᱟᱜ ᱠᱟᱱᱟ, ᱞᱟᱡᱟᱣ ᱜᱮᱵᱤᱱ ᱵᱩᱡᱷᱟᱹᱣᱟ᱾ ᱪᱮᱫ ᱠᱚ ᱪᱤᱠᱟᱹᱭᱮᱫᱼᱟ, ᱜᱟᱶᱛᱟ, ᱥᱟᱶᱛᱟ, ᱫᱷᱚᱨᱚᱢ, ᱫᱤᱥᱚᱢ ᱫᱩᱞᱟᱹᱲᱤᱭᱟᱹ ᱪᱮᱫ ᱠᱚ ᱪᱤᱠᱟᱹᱭᱮᱫᱼᱟ, ᱱᱚᱜᱼᱚ ᱱᱚᱣᱟ ᱜᱮ ᱞᱟᱡᱟᱣ ᱵᱩᱡᱷᱟᱹᱜᱼᱟ᱾